ᱦᱟᱭ ᱦᱮᱞᱳ ᱵᱚᱭᱦᱟ, ᱱᱚᱣᱟ ᱯᱮ ᱧᱮᱞ ᱧᱟᱢᱮᱫ ᱛᱟᱵᱚᱱᱟ, ᱱᱚᱣᱟ ᱫᱚ ᱱᱚᱣᱟ ᱠᱤᱪᱨᱤᱡ ᱫᱚᱠᱟᱱ ᱥᱟᱢᱱᱮ ᱨᱮ ᱛᱤᱸᱜᱩ ᱦᱩᱭ ᱠᱟᱱᱟ᱾ ᱟᱫᱚ ᱥᱚᱯᱤᱝ ᱢᱚᱞ ᱥᱟᱢᱱᱮ ᱠᱟᱱᱟ, ᱚᱱᱟ ᱥᱟᱢᱱᱮ ᱨᱮ ᱛᱤᱸᱜᱩ ᱦᱩᱭ ᱠᱟᱱᱟ, ᱚᱸᱰᱮ ᱠᱷᱚᱱ ᱵᱷᱤᱰᱤᱭᱳ ᱥᱩᱴ ᱦᱩᱭᱩᱜ ᱠᱟᱱᱟ, ᱧᱮᱞ ᱧᱟᱢᱮᱫ ᱠᱟᱱᱟ᱾ ᱛᱮᱦᱮᱧ ᱫᱚ ᱱᱚᱣᱟ ᱫᱚ ᱦᱟᱹᱴᱤᱭᱟᱹ ᱜᱚᱞᱟ ᱠᱟᱱᱟ᱾ ᱟᱫᱚ ᱥᱟᱢᱱᱮ ᱥᱮᱫ ᱢᱚᱦᱰᱟ ᱦᱩᱭᱱᱟ, ᱱᱤᱛᱚᱜ ᱫᱚ ᱥᱟᱢᱱᱮ ᱥᱮᱫ ᱵᱚᱱ ᱞᱟᱦᱟ ᱞᱮᱱ ᱜᱮ, ᱞᱟᱦᱟ ᱥᱮᱫ ᱵᱚᱱ ᱪᱟᱞᱟᱣ ᱞᱮᱱ ᱜᱮ᱾ ᱞᱟᱦᱟ ᱥᱮᱫ ᱢᱮᱱᱠᱷᱟᱡ ᱪᱮᱫ ᱢᱮᱱᱟᱜᱼᱟ? ᱞᱟᱦᱟ ᱥᱮᱫ ᱪᱟᱞᱟᱣ ᱠᱟᱛᱮ ᱛᱮᱦᱮᱧ ᱫᱚᱵᱚᱱ ᱨᱟᱠᱟᱵᱟ, ᱛᱮᱦᱮᱧ ᱫᱚ ᱦᱟᱹᱠᱩ ᱫᱚᱠᱟᱱ ᱥᱮᱫ ᱵᱚᱱ ᱪᱟᱞᱟᱜᱼᱟ᱾ ᱢᱮᱱ ᱨᱳᱰ ᱯᱟᱥᱮ ᱛᱮ ᱪᱟᱞᱟᱣ ᱦᱩᱭᱩᱜ ᱠᱟᱱᱟ, ᱦᱟᱹᱠᱩ ᱫᱚᱠᱟᱱ ᱵᱚᱱ ᱪᱟᱞᱟᱜᱼᱟ᱾ ᱦᱟᱹᱠᱩ ᱪᱮᱫ ᱞᱮᱠᱟ ᱠᱚ ᱫᱚᱨᱫᱟᱢᱮᱫ ᱠᱚᱣᱟ, ᱪᱮᱫ ᱠᱚ ᱫᱚᱠᱟᱱ ᱠᱟᱜ ᱠᱚᱣᱟ, ᱢᱮᱱᱠᱷᱟᱱ ᱦᱟᱹᱠᱩ ᱵᱚᱱ ᱧᱮᱞ ᱠᱚᱣᱟ᱾ ᱛᱮᱦᱮᱧ ᱫᱚ ᱦᱟᱹᱠᱩ ᱢᱟᱨᱠᱮᱴ ᱵᱚᱱ ᱪᱟᱞᱟᱣ ᱞᱮᱱ ᱜᱮ, ᱟᱯᱮ ᱧᱮᱞ ᱛᱟᱵᱚᱱ ᱯᱮ᱾ ᱛᱷᱚᱲᱟ ᱴᱟᱭᱤᱢ ᱞᱟᱜᱟᱜᱼᱟ, ᱱᱚᱸᱰᱮ ᱠᱷᱚᱱ ᱛᱷᱚᱲᱟ ᱥᱟᱺᱜᱤᱧ ᱧᱚᱜ ᱜᱮᱭᱟ᱾ ᱟᱫᱚ ᱦᱟᱹᱠᱩ ᱫᱚᱠᱟᱱ ᱪᱟᱞᱟᱜ ᱨᱮᱱᱟᱜ ᱜᱚᱴᱟ ᱦᱩᱭ ᱠᱟᱱᱟ᱾ ᱟᱫᱚ ᱢᱟ ᱧᱮᱞ ᱦᱟᱛᱟᱲ ᱛᱟᱵᱚᱱ ᱯᱮ, ᱥᱟᱢᱱᱮ ᱥᱮᱫ ᱪᱟᱞᱟᱣ ᱦᱩᱭ ᱞᱮᱱ ᱜᱮ, ᱦᱟᱹᱠᱩ ᱪᱮᱫ ᱞᱮᱠᱟ ᱠᱚ ᱟᱹᱠᱷᱨᱤᱧ ᱥᱮᱠᱚ ᱫᱟᱢᱚᱜ ᱠᱟᱱᱟ ᱢᱮᱱᱛᱮ, ᱪᱤᱞᱤ ᱠᱚ ᱦᱟᱹᱠᱩ ᱠᱚ ᱨᱟᱠᱟᱵ ᱠᱟᱜ ᱠᱚᱣᱟ ᱢᱮᱱᱛᱮ, ᱡᱚᱛᱚ ᱯᱮ ᱧᱮᱞ ᱛᱟᱵᱚᱱᱟ ᱱᱚᱣᱟ ᱦᱟᱹᱴᱭᱟᱹ ᱨᱮ᱾ ᱱᱚᱣᱟ ᱦᱟᱹᱴᱭᱟᱹ ᱨᱮᱱᱟᱜ ᱦᱩᱭ ᱫᱚ ᱦᱩᱭᱩᱜ ᱠᱟᱱᱟ, ᱦᱟᱹᱴᱭᱟᱹ ᱨᱮᱱᱟᱜ ᱧᱩᱛᱩᱢ ᱫᱚ ᱦᱩᱭᱩᱜ ᱠᱟᱱᱟ ᱱᱚᱣᱟ ᱫᱚ ᱵᱳᱞᱯᱩᱨ ᱵᱞᱚᱠ ᱨᱟᱥᱢᱮᱞ ᱦᱟᱹᱴᱭᱟᱹ᱾ ᱟᱫᱚ ᱚᱸᱰᱮ ᱜᱮ ᱵᱷᱤᱰᱤᱭᱳ ᱥᱩᱴ ᱦᱩᱭᱩᱜ ᱠᱟᱱᱟ᱾ ᱧᱮᱞ ᱯᱮ, ᱛᱟᱭᱚᱢ ᱥᱮᱫ ᱴᱨᱟᱠ ᱦᱤᱡᱩᱜ ᱠᱟᱱᱟ, ᱚᱱᱟ ᱫᱚ ᱞᱚᱨᱤ ᱠᱟᱱᱟ, ᱢᱟᱞ ᱠᱚ ᱥᱟᱡᱟᱣ ᱠᱚᱣᱟ ᱢᱮᱱᱛᱮ ᱠᱚ ᱪᱟᱞᱟᱜ ᱠᱟᱱᱟ᱾ ᱱᱚᱜᱼᱚᱭ ᱦᱟᱹᱠᱩ ᱫᱚᱠᱟᱱ ᱛᱤᱭᱳᱜ ᱦᱩᱭ ᱠᱟᱱᱟ ᱟᱨ ᱱᱚᱝᱠᱟ 5 ᱢᱤᱱᱤᱴ ᱜᱟᱱ ᱞᱟᱜᱟᱣ ᱟᱹᱱᱤᱡ᱾ ᱥᱚᱢᱚᱭ ᱧᱮᱞ ᱛᱟᱵᱚᱱ ᱯᱮ᱾ ᱠᱟᱪᱟ ᱰᱟᱦᱟᱨ ᱥᱮᱫ ᱞᱮᱠᱟᱛᱮ ᱛᱟᱲᱟᱢ ᱦᱩᱭᱩᱜ ᱠᱟᱱᱟ, ᱢᱮᱱᱠᱷᱟᱱ ᱱᱚᱣᱟ ᱯᱟᱠᱠᱟ ᱫᱚ ᱵᱟᱝ ᱠᱟᱱᱟ᱾ ᱛᱚᱵᱮ ᱱᱚᱜᱼᱚᱭ ᱫᱷᱩᱲᱤ ᱩᱰᱟᱹᱜ ᱠᱟᱱᱟ ᱯᱮ ᱧᱮᱞ ᱧᱟᱢ ᱮᱫᱟ, ᱧᱮᱞ ᱛᱟᱵᱚᱱ ᱯᱮ᱾ ᱢᱮᱱ ᱥᱟᱢᱱᱮ ᱨᱮ ᱢᱮᱱᱟᱜᱼᱟ ᱱᱚᱰᱮ, ᱢᱮᱱᱠᱷᱟᱱ ᱯᱮ ᱧᱮᱞᱮᱫ ᱛᱟᱵᱚᱱᱟ᱾ ᱛᱤᱭᱟᱹᱜ ᱠᱟᱵᱚᱱ ᱦᱟᱹᱠᱩ ᱫᱚᱠᱟᱱ, ᱦᱟᱹᱠᱩ ᱫᱚᱵᱚᱱ ᱵᱚᱞᱚᱜ ᱠᱟᱱᱟ, ᱵᱚᱞᱚᱜ ᱟᱵᱚᱱ, ᱵᱚᱞᱚ ᱥᱟᱹᱛᱚᱜ ᱠᱟᱱᱟ ᱵᱚᱱ ᱦᱟᱹᱠᱩ ᱫᱚᱠᱟᱱ ᱥᱮᱫ᱾ ᱱᱚᱜᱼᱚᱭ ᱧᱮᱞ ᱯᱮ, ᱵᱚᱞᱚ ᱥᱟᱹᱛ ᱮᱱᱟᱵᱚᱱ, ᱢᱮᱱᱠᱷᱟᱱ ᱢᱟ ᱱᱩᱠᱩ ᱧᱮᱞ ᱠᱚ ᱛᱟᱵᱚᱱ ᱯᱮ ᱦᱟᱹᱠᱩ᱾ ᱩᱱᱠᱩ ᱫᱚ ᱢᱟᱹᱝᱜᱽᱨᱤ ᱦᱟᱹᱠᱩ ᱠᱟᱱᱟ ᱠᱚ ᱦᱳ᱾ ᱪᱮᱫ ᱞᱮᱠᱟ ᱠᱚ ᱚᱲᱟᱜ ᱠᱟᱱᱟ, ᱳᱨᱮ ᱵᱟᱵᱟᱨᱮ! ᱢᱟ ᱧᱮᱞ ᱠᱚᱯᱮ, ᱥᱚᱝ ᱮᱫ ᱠᱚᱣᱟ ᱠᱚ ᱪᱮᱫ ᱞᱮᱠᱟ ᱠᱮᱡᱤ ᱢᱮᱱᱛᱮ᱾ ᱱᱩᱠᱩ ᱧᱮᱞ ᱠᱚᱯᱮ, ᱦᱟᱹᱠᱩ ᱫᱚᱠᱟᱱ, ᱦᱟᱹᱠᱩ ᱢᱟᱨᱠᱮᱴ ᱠᱟᱱᱟ ᱱᱚᱣᱟ ᱯᱮ ᱧᱮᱞ ᱧᱟᱢᱮᱫ ᱠᱟᱱᱟ᱾ ᱱᱚᱣᱟ ᱫᱚ ᱢᱟᱨᱟᱝ ᱢᱟᱨᱠᱮᱴ ᱠᱟᱱᱟ᱾ ᱟᱫᱚ ᱱᱩᱠᱩ ᱦᱟᱹᱠᱩ ᱠᱤᱨᱤᱧ ᱦᱚᱲ ᱠᱚ ᱧᱮᱞ ᱵᱟᱲᱟᱭᱮᱫ ᱠᱚᱣᱟ ᱥᱮᱠᱚ ᱫᱟᱬᱟ ᱵᱟᱲᱟᱭ ᱠᱟᱱᱟ᱾ ᱟᱨ ᱚᱸᱰᱮ ᱪᱮᱫ ᱞᱮᱠᱟ ᱯᱳᱣᱟ, ᱪᱮᱫ ᱞᱮᱠᱟ ᱠᱮᱡᱤ, ᱚᱱᱟ ᱦᱚᱸ ᱢᱟ ᱪᱮᱫ ᱠᱚ ᱢᱮᱱᱫᱟ ᱟᱸᱡᱚᱢ ᱯᱮ᱾ 30 ᱴᱟᱠᱟ, 30 ᱴᱟᱠᱟ ᱠᱟᱛᱷᱟᱭ ᱦᱚᱦᱚᱭᱮᱫᱟᱭ᱾ ᱠᱚ ᱥᱚᱝ ᱟᱠᱚ ᱠᱟᱱᱟ ᱠᱚ, ᱥᱚᱝ ᱟᱫ ᱠᱚᱣᱟ ᱠᱚ᱾ ᱱᱩᱠᱩ ᱫᱚ ᱪᱤᱞᱤ ᱠᱚ ᱦᱟᱹᱠᱩ ᱵᱟᱝ ᱠᱚ ᱢᱮᱛᱟ ᱠᱚ ᱠᱟᱱ, ᱦᱟᱹᱠᱩ ᱨᱮᱱᱟᱜ ᱧᱩᱛᱩᱢ ᱫᱚ ᱩᱱᱟᱹᱜ ᱫᱚ ᱵᱟᱰᱟᱭ ᱵᱟᱹᱱᱩᱜᱼᱟ, ᱢᱮᱱᱠᱷᱟᱱ ᱟᱫᱚ ᱱᱚᱛᱮ ᱫᱚ ᱩᱱᱠᱩ ᱫᱚᱠᱚ ᱢᱮᱛᱟ ᱠᱚ ᱠᱟᱱᱟ ᱵᱟᱴᱟ ᱦᱚᱯᱚᱱ᱾ ᱟᱫᱚ ᱟᱨ ᱱᱩᱭ ᱢᱮᱛᱟᱣ ᱠᱟᱱᱟ, ᱦᱤᱡᱩᱜ ᱯᱮ, 30 ᱴᱟᱠᱟ ᱯᱳᱣᱟ, 30 ᱴᱟᱠᱟ ᱯᱳᱣᱟ᱾ ᱛᱷᱚᱲᱟ ᱜᱟᱱ ᱫᱚ ᱱᱟᱥᱛᱟ ᱵᱟᱲᱟ ᱦᱩᱭ ᱞᱮᱱ ᱜᱮ ᱵᱚᱭᱦᱟ᱾ ᱱᱚᱰᱮ ᱛᱷᱚᱲᱟ ᱟᱯᱮ ᱧᱮᱞᱮᱫ ᱠᱟᱱᱟ᱾ ᱟᱫᱚ ᱚᱸᱰᱮ ᱢᱤᱫᱴᱟᱝ ᱱᱤᱢᱠᱤ ᱟᱨ ᱞᱟᱹᱰᱩ ᱠᱤᱨᱤᱧ ᱦᱩᱭ ᱠᱟᱱᱟ᱾ ᱪᱟᱢᱚᱪ ᱛᱮ ᱨᱟᱠᱟᱵ, ᱱᱚᱣᱟ ᱪᱟᱢᱚᱪ ᱦᱚᱸ ᱵᱟᱝ ᱨᱟᱠᱟᱵᱚᱜ ᱠᱟᱱ ᱭᱟ, ᱩᱞᱴᱟᱹᱣ ᱧᱩᱨᱦᱟᱹᱜ ᱠᱟᱱ᱾ ᱪᱟᱢᱚᱪ ᱦᱚᱸ ᱟᱹᱰᱤ ᱢᱟᱨᱟᱝ ᱛᱮᱫ᱾ ᱩᱦ, ᱵᱟᱯᱨᱮ, ᱟᱹᱰᱤ ᱛᱮᱫ ᱟᱹᱰᱤ ᱴᱮᱥᱴᱤᱝ ᱵᱚᱭᱦᱟ᱾ ᱦᱮᱸ, ᱟᱯᱱᱟᱨ ᱦᱚᱸ ᱩᱞᱤ ᱫᱟᱜ ᱮᱢ ᱩᱫ ᱩᱛᱟᱹᱨᱟ, ᱥᱤᱲᱩᱵ ᱩᱛᱟᱹᱨ ᱠᱮᱭᱟᱢ ᱟᱯᱱᱟᱨ ᱥᱟᱭᱤᱰ ᱨᱮᱱ ᱦᱚᱲ ᱦᱚᱸ᱾ ᱟᱹᱰᱤ ᱢᱚᱡᱽ ᱵᱩᱡᱷᱟᱹᱜ ᱠᱟᱱᱟ ᱢᱮᱱᱛᱮ᱾ ᱱᱚᱣᱟ ᱦᱚᱸ ᱩᱞᱴᱟᱹᱣ ᱧᱩᱨᱦᱟᱹᱜ ᱠᱟᱱ ᱪᱟᱢᱚᱪ ᱦᱚᱸ ᱫᱚ ᱟᱹᱰᱤ ᱢᱟᱨᱟᱝ, ᱵᱟᱯᱨᱮ᱾ ᱳᱦ, ᱳᱨᱮ ᱵᱟᱯᱨᱮ, ᱛᱤᱱᱟᱹᱜ ᱴᱮᱥᱴᱤᱝ᱾ ᱟᱫᱚ ᱡᱟᱠ, ᱱᱟᱥᱛᱟ ᱵᱟᱲᱟ ᱦᱩᱭᱱᱟ᱾ ᱚᱸᱰᱮ ᱥᱚᱯᱤᱝ ᱯᱮ ᱧᱮᱞ ᱧᱟᱢ ᱮᱫᱟ, ᱢᱟᱨᱠᱮᱴ ᱵᱟᱲᱟ ᱦᱩᱭᱱᱟ, ᱢᱟᱨᱠᱮᱴ ᱦᱚᱸ᱾ ᱟᱫᱚ ᱞᱟᱛᱟᱨ ᱥᱮᱫ ᱱᱤᱛᱚᱜ ᱫᱚ ᱯᱷᱮᱰᱚᱜ ᱦᱩᱭᱩᱜᱼᱟ᱾ ᱯᱷᱮᱰ ᱠᱟᱛᱮ ᱱᱚᱰᱮ ᱚᱱᱠᱟ ᱵᱟᱦᱟ ᱠᱚ ᱥᱟᱡᱟᱣ ᱟᱠᱟᱫ᱾ ᱛᱮᱦᱮᱧ ᱫᱚ ᱱᱚᱣᱟ ᱫᱚᱠᱟᱱ ᱫᱚ ᱦᱮᱯᱤ ᱵᱟᱨᱛᱷᱰᱮ ᱠᱚ ᱢᱟᱱᱟᱣ ᱮᱫᱟ ᱢᱮᱱᱛᱮ᱾ ᱱᱚᱜᱼᱚᱭ ᱱᱤᱛᱚᱜ ᱚᱱᱠᱟᱛᱮ ᱵᱟᱦᱟ ᱠᱚ ᱪᱟᱹᱝᱜᱽᱨᱤ ᱡᱷᱟᱠᱟ ᱠᱚᱨᱮ ᱠᱚ ᱫᱚᱦᱚ ᱠᱟᱜᱼᱟ᱾ ᱟᱫᱚ ᱡᱟᱠ ᱜᱮ ᱱᱤᱛᱚᱜ ᱫᱚ ᱞᱟᱛᱟᱨ ᱥᱮᱫ ᱯᱷᱮᱰ ᱞᱮᱱ ᱜᱮ᱾ ᱞᱟᱛᱟᱨ ᱥᱮᱫ ᱨᱮ ᱜᱟᱹᱰᱤ ᱢᱮᱱᱟᱜᱼᱟ᱾ ᱜᱟᱹᱰᱤ ᱫᱚ ᱪᱮᱫ ᱞᱮᱠᱟᱱ ᱜᱟᱹᱰᱤ ᱠᱟᱱᱟ ᱯᱮ ᱧᱮᱞ ᱛᱟᱵᱚᱱ ᱵᱚᱭᱦᱟ᱾ ᱜᱟᱹᱰᱤ ᱫᱚ ᱱᱚᱜᱼᱚᱭ ᱥᱟᱭᱠᱮᱞ ᱠᱟᱱᱟ᱾ ᱥᱟᱭᱠᱮᱞ ᱜᱮ ᱥᱟᱢᱟᱝ ᱦᱩᱭᱩᱜ ᱠᱟᱱᱟ, ᱵᱮᱠ ᱨᱮᱯᱮ ᱧᱮᱞ ᱮᱫᱟ᱾ ᱟᱯᱱᱟᱨ ᱦᱚᱲ ᱧᱮᱞ ᱯᱮ ᱵᱩᱡᱷᱟᱹᱣᱮᱫ ᱠᱟᱱ ᱜᱮ ᱪᱮᱫ ᱞᱮᱠᱟᱱ ᱜᱟᱹᱰᱤ ᱛᱟᱦᱮᱱᱟ ᱢᱮᱱᱛᱮ᱾ ᱟᱫᱚ ᱚᱱᱮ ᱠᱚ ᱢᱮᱱᱟ, ᱚᱵᱷᱟᱵᱽ ᱨᱮᱜᱮ ᱥᱚᱵᱷᱟᱵᱽ ᱱᱚᱥᱴᱚ᱾ ᱟᱫᱚ ᱵᱚᱭᱦᱟ, ᱡᱟᱦᱟᱸᱭ ᱜᱮ ᱱᱚᱣᱟ ᱵᱷᱤᱰᱤᱭᱳ ᱯᱮ ᱧᱮᱞᱮᱫ ᱛᱟᱵᱚᱱ, ᱠᱩᱥᱤ ᱨᱟᱹᱥᱠᱟᱹ ᱯᱮ ᱵᱩᱡᱷᱟᱹᱣᱮᱫ ᱠᱷᱟᱱ ᱞᱟᱭᱤᱠ, ᱠᱚᱢᱮᱱᱴ, ᱥᱮᱭᱟᱨ ᱫᱚ ᱟᱞᱚ ᱯᱮ ᱦᱤᱲᱤᱧ ᱛᱟᱵᱚᱱ ᱢᱟ᱾ ᱱᱤᱭᱟᱹ ᱜᱮ ᱟᱯᱮ ᱴᱷᱮᱡ ᱟᱥᱟᱧ ᱫᱚᱦᱚᱭᱮᱫᱟ, ᱟᱨ ᱥᱟᱵᱥᱠᱨᱟᱭᱤᱵ ᱛᱟᱵᱚᱱ ᱯᱮ ᱢᱩᱪᱟᱹᱫ ᱨᱮ ᱱᱟᱣᱟ ᱱᱟᱣᱟ ᱵᱷᱤᱰᱤᱭᱳ ᱧᱟᱢ ᱞᱟᱹᱜᱤᱫ᱾ ᱛᱚᱵᱮ ᱡᱚᱭ ᱦᱤᱱᱫ, ᱡᱚᱭ ᱵᱷᱟᱨᱚᱛ, ᱱᱚᱢᱚᱥᱛᱮ ᱟᱯᱮ ᱴᱷᱮᱡ ᱜᱮ᱾ ᱢᱟ ᱛᱚᱵᱮ᱾